ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ᱾ ᱟᱹᱞᱤᱧᱟᱜ ᱧᱩᱛᱩᱢ ᱫᱚ ᱢᱟᱱ ᱥᱮᱠᱷᱚᱨ ᱢᱟᱦᱟᱞᱤ, ᱵᱤᱥᱳᱭ ᱵᱞᱚᱠ, ᱱᱚᱣᱟᱜᱟᱸ ᱠᱷᱚᱱ ᱟᱹᱞᱤᱧ ᱫᱚ᱾ ᱟᱫᱚ ᱜᱚᱢᱠᱮ, ᱛᱮᱦᱮᱧ ᱥᱩᱨ ᱫᱤᱱ ᱨᱮ ᱟᱹᱵᱤᱱᱟᱜ ᱪᱤᱛᱟᱹᱨ ᱧᱮᱞᱚᱜᱚᱜ ᱠᱟᱱ ᱛᱟᱦᱮᱸ ᱠᱷᱟᱱ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱛᱟᱦᱮᱸᱫ, ᱡᱟᱦᱟᱸ ᱞᱮᱠᱟ ᱛᱮᱦᱮᱧ ᱥᱟᱨᱚᱥᱠᱳᱱᱟ ᱱᱤᱨᱵᱟᱪᱚᱱ ᱢᱚᱱᱰᱚᱞᱤ ᱠᱷᱚᱱ ᱛᱮᱦᱮᱧ ᱟᱹᱵᱤᱱ ᱠᱮᱱᱰᱤᱰᱮᱴ ᱞᱮᱠᱟᱛᱮ, ᱢᱮᱱᱫᱚ ᱮᱢᱮᱞᱮ ᱠᱮᱱᱰᱤᱰᱮᱴ ᱞᱮᱠᱟᱛᱮ ᱵᱤᱱ ᱛᱤᱸᱜᱩ ᱟᱠᱟᱱᱟ᱾ ᱟᱜᱟᱢ ᱫᱟᱨᱟᱢ ᱫᱤᱱ ᱨᱮ ᱛᱮᱦᱮᱧ ᱡᱩᱫᱤ ᱮᱢᱮᱞᱮ ᱵᱤᱱ ᱠᱚᱱᱴᱮᱥᱴ ᱮᱜᱼᱟ, ᱮᱱᱠᱷᱟᱱ ᱚᱠᱟ ᱞᱮᱠᱟᱱ ᱩᱭᱦᱟᱹᱨ ᱵᱷᱟᱵᱽᱱᱟ ᱤᱫᱤ ᱠᱟᱛᱮ ᱟᱹᱵᱤᱱ ᱛᱮᱦᱮᱧ ᱡᱚᱱᱚᱛᱟ ᱥᱮ ᱛᱮᱦᱮᱧ ᱦᱚᱲ ᱠᱚᱴᱷᱮᱱ ᱵᱤᱱ ᱥᱮᱴᱮᱨᱚᱜ ᱠᱟᱱᱟ? ᱟᱹᱰᱤ ᱵᱷᱟᱹᱜᱤ ᱠᱟᱛᱷᱟ ᱵᱤᱱ ᱠᱩᱞᱤ ᱠᱮᱫ ᱞᱤᱧᱟ ᱟᱨ ᱥᱟᱨᱦᱟᱣ ᱞᱤᱧ ᱪᱟᱞ ᱟᱹᱵᱤᱱᱟ ᱱᱚᱣᱟ ᱠᱩᱠᱞᱤ ᱟᱨ ᱱᱚᱣᱟ ᱜᱟᱞᱢᱟᱨᱟᱣ ᱨᱮᱱᱟᱜ ᱫᱟᱣ ᱞᱤᱧ ᱧᱟᱢ ᱟᱠᱟᱫᱼᱟ᱾ ᱯᱩᱭᱞᱩ ᱨᱮᱢᱟ ᱥᱟᱨᱚᱥᱠᱳᱱᱟ ᱱᱤᱨᱵᱟᱪᱚᱱ ᱢᱚᱱᱰᱚᱞᱤ ᱨᱮ ᱡᱚᱛᱚ ᱟᱹᱛᱩ ᱨᱤᱱᱤᱡ ᱦᱚᱲ ᱠᱚᱞᱤᱧ ᱥᱟᱨᱦᱟᱣ ᱠᱚᱣᱟ, ᱡᱟᱦᱳ ᱛᱮᱦᱮᱧ ᱚᱱᱟ ᱨᱮᱱᱟᱜ ᱠᱟᱵᱤᱞᱤᱭᱚᱛ ᱠᱚ ᱵᱷᱟᱹᱵᱤ ᱠᱟᱜ ᱞᱤᱧᱟ᱾ ᱟᱨ ᱥᱟᱨᱚᱥᱠᱳᱱᱟ ᱱᱤᱨᱵᱟᱪᱚᱱ ᱢᱚᱱᱰᱚᱞᱤ ᱨᱮᱱᱟᱜ ᱡᱮ ᱯᱨᱚᱛᱤᱱᱤᱫᱷᱤᱛᱛᱚ ᱞᱤᱧ ᱠᱚᱨᱟᱣᱮᱫᱼᱟ, ᱛᱚ ᱯᱩᱭᱞᱩ ᱨᱮ ᱱᱚᱣᱟ ᱠᱟᱛᱷᱟ ᱞᱤᱧ ᱨᱚᱲᱟ ᱡᱮ ᱛᱮᱦᱮᱧ ᱫᱚ ᱟᱥᱟ ᱵᱷᱚᱨᱥᱟ ᱢᱟᱫᱽᱫᱷᱚᱢ ᱛᱮ ᱟᱹᱞᱤᱧ ᱡᱚᱛᱚ ᱦᱚᱲᱟᱜ ᱢᱤᱫᱴᱤᱡ ᱱᱮᱛᱨᱩᱛᱛᱚ ᱤᱫᱤ ᱵᱟᱠᱷᱨᱟ ᱛᱮ ᱟᱹᱞᱤᱧ ᱠᱚ ᱧᱩᱛᱩᱢ ᱦᱟᱞᱟᱝ ᱟᱠᱟᱫ ᱞᱤᱧᱟ᱾ ᱛᱚ ᱱᱤᱥᱪᱤᱛ ᱨᱩᱯ ᱨᱮ ᱱᱚᱰᱮ ᱞᱤᱧ ᱨᱚᱲᱟ ᱡᱮ ᱟᱹᱞᱤᱧ ᱡᱩᱫᱤ ᱥᱟᱨᱚᱥᱠᱳᱱᱟ ᱨᱮᱱᱟᱜ ᱮᱢᱮᱞᱮ ᱦᱤᱥᱟᱹᱵ ᱛᱮ ᱫᱤᱞ ᱫᱟᱲᱮ ᱵᱷᱚᱨᱥᱟ ᱮᱢ ᱠᱟᱛᱮ ᱠᱚ ᱡᱤᱛᱠᱟᱹᱨ ᱦᱚᱪᱚ ᱞᱤᱧᱟ, ᱛᱚ ᱟᱹᱰᱤᱜᱟᱱ ᱡᱤᱱᱤᱥ ᱚᱱᱠᱟ ᱢᱟ ᱩᱭᱦᱟᱹᱨ ᱟᱠᱟᱱᱟ᱾ ᱛᱚ ᱢᱤᱫ ᱵᱟᱨ ᱠᱟᱛᱷᱟ ᱚᱸᱰᱮ ᱠᱷᱚᱱ ᱞᱤᱧ ᱨᱚᱲᱮᱫᱼᱟ ᱡᱮ ᱯᱩᱭᱞᱩ ᱨᱮᱢᱟ ᱱᱚᱣᱟ ᱞᱤᱧ ᱵᱷᱟᱹᱵᱤᱭᱟ ᱡᱮ ᱟᱵᱚ ᱡᱟᱦᱟᱸ ᱵᱚᱱ ᱨᱚᱲᱟ ᱵᱷᱚᱸᱡᱽ ᱫᱤᱥᱚᱢ ᱨᱮ ᱟᱵᱚ ᱡᱟᱱᱟᱢ ᱟᱲᱟᱝ ᱛᱮ ᱚᱞ ᱯᱟᱲᱦᱟᱣ ᱥᱤᱠᱷᱱᱟᱹᱛ ᱨᱮᱱᱟᱜ ᱠᱩᱨᱩᱢᱩᱴᱩ ᱞᱤᱧ ᱪᱷᱩᱴᱟᱹᱜᱼᱟ᱾ ᱟᱨ ᱱᱚᱣᱟ ᱨᱮᱱᱟᱜ ᱡᱟᱦᱟᱸ ᱚᱥᱩᱵᱤᱫᱷᱟ ᱠᱚ ᱛᱟᱦᱮᱱ ᱠᱟᱱᱟ ᱛᱟᱵᱚᱱ, ᱟᱵᱚᱨᱮᱱ ᱜᱤᱫᱽᱨᱟᱹ ᱠᱚ ᱪᱮᱫ ᱞᱮᱠᱟᱨᱮ ᱡᱟᱱᱟᱢ ᱟᱲᱟᱝ ᱛᱮᱠᱚ ᱚᱞ ᱯᱟᱲᱦᱟᱣ ᱫᱟᱲᱮᱭᱟᱜᱼᱟ, ᱟᱨ ᱮᱦᱚᱵ ᱠᱷᱚᱱ ᱯᱤᱡᱤ ᱦᱟᱹᱵᱤᱡ ᱡᱟᱦᱟᱸ ᱞᱮᱠᱟ ᱟᱵᱚᱣᱟᱜ ᱚᱞᱪᱤᱠᱤ ᱛᱮᱠᱚ ᱯᱟᱲᱦᱟᱣ ᱫᱟᱲᱮᱭᱟᱜᱼᱟ᱾ ᱟᱨ ᱟᱵᱚ ᱡᱮ ᱛᱟᱦᱮᱱ ᱠᱟᱱᱟ, ᱰᱤᱯᱷᱟᱨᱮᱱᱴ ᱴᱟᱭᱤᱯ ᱚᱯᱷ ᱤᱥᱩ ᱛᱟᱦᱮᱱ ᱠᱟᱱᱟ ᱮᱡᱩᱠᱮᱥᱚᱱ ᱥᱮᱠᱴᱚᱨ ᱨᱮᱱᱟᱜ ᱠᱟᱛᱷᱟ᱾ ᱟᱵᱚ ᱩᱲᱤᱥᱥᱟ ᱥᱚᱨᱠᱟᱨ ᱥᱚᱛᱚᱱᱛᱨᱚ ᱢᱟᱱᱱᱚᱛᱟ ᱯᱨᱟᱯᱛᱚ ᱧᱟᱢ ᱠᱟᱛᱮ ᱨᱮᱦᱚᱸ ᱛᱮᱦᱮᱧ ᱱᱚᱣᱟ ᱨᱮᱱᱟᱜ ᱪᱮᱫ ᱦᱚᱸ ᱵᱟᱝ ᱪᱤᱠᱟᱹ ᱟᱠᱟᱫᱼᱟ᱾ ᱛᱚ ᱟᱹᱞᱤᱧ ᱱᱚᱰᱮ ᱞᱤᱧ ᱨᱚᱲ ᱫᱚᱦᱚᱭᱟ ᱡᱮ ᱵᱷᱚᱸᱡᱽ ᱫᱤᱥᱚᱢ ᱡᱟᱠᱟᱛ ᱨᱮᱱᱟᱜ ᱱᱚᱣᱟ ᱡᱮ ᱚᱥᱩᱵᱤᱫᱷᱟ ᱦᱩᱭᱩᱜ ᱠᱟᱱᱟ, ᱚᱱᱟ ᱥᱚᱨᱴ ᱟᱣᱩᱴ ᱞᱟᱹᱜᱤᱫ ᱞᱤᱧ ᱠᱩᱨᱩᱢᱩᱴᱩ ᱞᱤᱧ ᱪᱷᱩᱴᱟᱹᱜᱼᱟ᱾ ᱟᱨ ᱚᱱᱟ ᱥᱟᱶᱛᱮ ᱱᱚᱣᱟ ᱦᱚᱸᱞᱤᱧ ᱧᱮᱞᱮᱫᱼᱟ ᱡᱮ ᱟᱵᱚ ᱛᱮᱦᱮᱧ ᱪᱟᱹᱥᱤ ᱠᱚᱣᱟᱜ ᱟᱹᱰᱤᱜᱟᱱ ᱚᱱᱠᱟ ᱚᱥᱩᱵᱤᱫᱷᱟ ᱦᱩᱭᱩᱜ ᱠᱟᱱᱟ᱾ ᱥᱚᱛᱚᱱᱛᱨᱚ ᱵᱟᱡᱮᱴ ᱛᱟᱦᱮᱸ ᱠᱟᱛᱮ ᱨᱮᱦᱚᱸ ᱟᱵᱚ ᱪᱟᱹᱥᱤ ᱠᱚ ᱚᱱᱟ ᱨᱮᱱᱟᱜ ᱢᱟᱱᱮ ᱞᱟᱵᱷ ᱵᱟᱠᱚ ᱧᱟᱢ ᱫᱟᱲᱮᱭᱟᱜ ᱠᱟᱱᱟ᱾ ᱛᱚ ᱩᱱᱠᱩ ᱠᱚᱣᱟᱜ ᱥᱚᱛᱚᱱᱛᱨᱚ ᱞᱤᱧ ᱵᱮᱵᱚᱥᱛᱷᱟᱭᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱜᱤᱫᱽᱨᱟᱹ ᱵᱮᱨᱳᱡᱽᱜᱟᱨᱚᱜ ᱠᱟᱱᱟ ᱠᱚ, ᱩᱱᱠᱩ ᱵᱟᱠᱷᱨᱟ ᱛᱮ ᱪᱮᱫ ᱞᱮᱠᱟᱨᱮ ᱱᱚᱰᱮ ᱥᱳᱨᱥ ᱚᱯᱷ ᱤᱱᱠᱟᱢ ᱡᱮᱱᱟᱨᱮᱴ ᱠᱟᱛᱮ ᱟᱵᱚ ᱢᱚᱭᱩᱨᱵᱷᱚᱸᱡᱽ ᱨᱮᱜᱮ ᱠᱚ ᱛᱟᱦᱮᱱᱟ, ᱟᱠᱚ ᱟᱹᱛᱩ ᱫᱤᱥᱚᱢ ᱨᱮ ᱛᱟᱦᱮᱸ ᱠᱟᱛᱮ ᱵᱟᱨ ᱯᱩᱭᱥᱟᱹ ᱠᱚ ᱠᱟᱢᱟᱣ ᱫᱟᱲᱮᱭᱟᱜᱼᱟ᱾ ᱡᱟᱦᱟᱸ ᱵᱷᱟᱨᱚᱛ ᱥᱚᱨᱠᱟᱨ ᱟᱨ ᱳᱰᱤᱥᱟ ᱥᱚᱨᱠᱟᱨ ᱦᱚᱸ ᱥᱚᱛᱚᱱᱛᱨᱚ ᱵᱮᱵᱚᱥᱛᱷᱟ ᱛᱟᱦᱮᱸ ᱠᱟᱛᱮ ᱦᱚᱸ ᱜᱮ ᱚᱱᱟ ᱱᱤᱛᱚᱜ ᱥᱩᱫᱷᱟ ᱠᱟᱨᱡᱚ ᱵᱟᱹᱠᱤᱱ ᱠᱚᱨᱟᱣ ᱫᱟᱲᱮᱭᱟᱜ ᱠᱟᱱᱟ᱾ ᱛᱚ ᱟᱹᱞᱤᱧ ᱡᱩᱫᱤ ᱞᱤᱧ ᱫᱟᱲᱮᱭᱟᱜᱼᱟ, ᱛᱟᱦᱚᱞᱮ ᱱᱤᱥᱪᱤᱛ ᱨᱩᱯᱮ ᱟᱠᱚ ᱪᱮᱛᱟᱱ ᱨᱮᱞᱤᱧ ᱯᱷᱳᱠᱟᱥᱟ᱾ ᱟᱨ ᱛᱮᱦᱮᱧ ᱡᱮ ᱡᱩᱣᱟᱹᱱ ᱠᱚᱲᱟ ᱠᱩᱲᱤ ᱠᱚ ᱡᱮ ᱯᱚᱛᱷᱚ ᱵᱷᱨᱚᱥᱴᱚ ᱡᱚᱝ ᱠᱟᱱᱟ ᱠᱚ, ᱵᱤᱥᱟᱠᱛᱚ ᱯᱚᱨᱤᱵᱮᱥ ᱨᱮᱠᱚ ᱪᱟᱞᱟᱜ ᱠᱟᱱᱟ, ᱩᱱᱠᱩ ᱦᱚᱸ ᱴᱷᱤᱠ ᱦᱚᱨ ᱰᱟᱦᱟᱨ ᱛᱮ ᱪᱮᱫ ᱞᱮᱠᱟ ᱞᱤᱧ ᱟᱹᱜᱩ ᱠᱚᱣᱟ, ᱟᱨ ᱢᱤᱫᱴᱤᱡ ᱟᱹᱛᱩ ᱫᱤᱥᱚᱢ ᱨᱮ ᱛᱟᱦᱮᱸ ᱠᱟᱛᱮ ᱜᱮ ᱟᱠᱚ ᱩᱛᱱᱟᱹᱣ ᱵᱟᱠᱷᱨᱟ ᱠᱩᱨᱩᱢᱩᱴᱩ ᱞᱤᱧ ᱪᱷᱩᱴᱟᱹᱜᱼᱟ᱾ ᱟᱨ ᱜᱚᱢᱠᱮ, ᱥᱩᱨ ᱫᱤᱱ ᱨᱮ ᱟᱹᱫᱤᱵᱟᱹᱥᱤ ᱠᱚᱣᱟᱜ ᱞᱮᱛᱟᱲ ᱰᱤᱢᱟᱱᱰ ᱛᱟᱦᱮᱸ ᱠᱟᱱᱟ, ᱛᱮᱦᱮᱧ ᱵᱷᱚᱸᱡᱽ ᱨᱮᱫᱚ ᱵᱟᱝᱟ, ᱛᱮᱦᱮᱧ ᱯᱩᱨᱟᱹ ᱵᱷᱟᱨᱚᱛ ᱫᱤᱥᱚᱢ ᱨᱮᱜᱮ, ᱢᱮᱱᱫᱚ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱫᱷᱚᱨᱚᱢ ᱠᱳᱰ ᱪᱮᱛᱟᱱ ᱨᱮ ᱞᱮᱛᱟᱲ ᱰᱤᱢᱟᱱᱰ ᱛᱟᱦᱮᱸ ᱠᱟᱱ ᱛᱟᱠᱚᱣᱟ᱾ ᱢᱮᱱᱫᱚ ᱟᱹᱫᱤᱵᱟᱹᱥᱤ ᱠᱚᱣᱟᱜ ᱡᱟᱦᱟᱸ ᱥᱟᱨᱱᱟ ᱫᱷᱚᱨᱚᱢ ᱠᱳᱰ ᱪᱮᱛᱟᱱ ᱨᱮ ᱱᱤᱛᱚᱜ ᱫᱷᱟᱹᱨᱤᱡ ᱦᱚᱸ ᱟᱨ ᱞᱮᱛᱟᱲ ᱰᱤᱢᱟᱱᱰ ᱢᱮᱱᱟᱜᱼᱟ᱾ ᱟᱭᱢᱟ ᱡᱟᱭᱜᱟ ᱨᱮ ᱢᱤᱫᱩᱱ ᱥᱮ ᱦᱩᱞᱥᱟᱹᱭ ᱛᱮ ᱱᱚᱝᱠᱟᱱᱟᱜ ᱨᱚᱲ ᱡᱟᱸᱜᱮ ᱧᱮᱞ ᱟᱠᱟᱱᱟ᱾ ᱱᱚᱣᱟ ᱨᱮ ᱪᱮᱛᱟᱱ ᱨᱮ ᱟᱵᱤᱱ ᱪᱮᱫ ᱞᱮᱠᱟᱱᱟᱜ ᱩᱭᱦᱟᱹᱨ ᱵᱷᱟᱵᱽᱱᱟ ᱵᱤᱱ ᱫᱚᱦᱚ ᱟᱠᱟᱫᱟ ᱫᱷᱚᱨᱚᱢ ᱪᱮᱛᱟᱱ ᱨᱮ? ᱱᱚᱣᱟ ᱤᱫᱤ ᱠᱟᱛᱮ ᱟᱹᱞᱤᱧ ᱱᱚᱣᱟ ᱞᱤᱧ ᱨᱚᱲᱟ ᱡᱮ ᱛᱮᱦᱮᱧ ᱡᱟᱦᱟᱸ ᱟᱵᱚ ᱟᱹᱫᱤᱵᱟᱹᱥᱤ ᱠᱚᱣᱟᱜ ᱠᱟᱛᱷᱟ ᱡᱩᱫᱤ ᱨᱚᱲᱚᱜᱚᱜ ᱠᱟᱱᱟ, ᱥᱚᱛᱚᱱᱛᱨᱚ ᱡᱚᱛᱚ ᱡᱟᱹᱛᱤ ᱨᱮᱱᱟᱜ ᱜᱮ ᱢᱮᱱ ᱞᱮᱠᱷᱟᱱ ᱟᱯᱟᱱ ᱟᱹᱯᱤᱱ ᱜᱮ ᱫᱷᱚᱨᱚᱢ ᱛᱟᱵᱚᱱ ᱢᱮᱱᱟᱜᱼᱟ᱾ ᱢᱮᱱᱠᱷᱟᱱ ᱟᱵᱚ ᱟᱹᱫᱤᱵᱟᱹᱥᱤ ᱠᱚ ᱵᱟᱠᱷᱨᱟ ᱛᱮ ᱡᱮ ᱫᱷᱚᱨᱚᱢ ᱠᱳᱰ ᱢᱮᱱᱟᱜᱼᱟ, ᱥᱟᱨᱱᱟ ᱫᱷᱚᱨᱚᱢ ᱠᱳᱰ ᱞᱟᱹᱜᱤᱫ ᱛᱮ, ᱚᱱᱟ ᱞᱟᱹᱜᱤᱫ ᱛᱮ ᱟᱹᱰᱤ ᱫᱤᱱ ᱠᱷᱚᱱ ᱞᱟᱹᱲᱦᱟᱹᱭ ᱪᱟᱹᱞᱩ ᱟᱠᱟᱱ ᱜᱮᱭᱟ᱾ ᱛᱚ ᱱᱤᱛ ᱥᱩᱫᱷᱟ ᱚᱱᱟ ᱨᱮᱱᱟᱜ ᱜᱟᱞᱚᱪ ᱟᱵᱚ ᱱᱟ ᱛᱚ ᱮᱢᱮᱞᱮ, ᱟᱵᱚᱨᱮᱱ ᱮᱢᱮᱞᱮ ᱠᱟᱛᱷᱟ ᱠᱚ ᱨᱟᱠᱟᱵᱮᱜᱼᱟ, ᱱᱟ ᱛᱚ ᱮᱢᱯᱤ ᱠᱚ ᱨᱟᱠᱟᱵᱮᱜᱼᱟ᱾ ᱛᱚ ᱱᱚᱣᱟ ᱤᱫᱤ ᱠᱟᱛᱮ ᱵᱤᱥᱮᱥ ᱟᱹᱞᱤᱧ ᱜᱩᱨᱩᱛᱛᱚᱯᱩᱨᱱᱚ ᱵᱷᱟᱵᱽ ᱨᱮᱞᱤᱧ ᱟᱞᱳᱪᱚᱱᱟᱭᱟ᱾ ᱟᱨ ᱱᱚᱣᱟ ᱡᱟᱦᱟᱸ ᱨᱮᱰ ᱯᱷᱚᱴᱚᱢ ᱠᱟᱛᱮ ᱟᱹᱞᱤᱧ ᱠᱚ ᱮᱢᱟᱞᱤᱧ ᱠᱟᱱᱟ, ᱱᱚᱣᱟ ᱨᱮᱱᱟᱜ ᱫᱤᱞᱞᱤ ᱫᱚᱨᱵᱟᱨ ᱦᱟᱹᱵᱤᱡ ᱨᱮᱦᱚᱸ ᱱᱚᱣᱟ ᱠᱟᱛᱷᱟ ᱞᱤᱧ ᱞᱟᱹᱭ ᱥᱚᱫᱚᱨ ᱫᱟᱲᱮᱭᱟᱜᱼᱟ ᱢᱮᱱᱛᱮ ᱟᱹᱞᱤᱧᱟᱜ ᱠᱟᱛᱷᱟ ᱞᱤᱧ ᱮᱢᱟ ᱯᱮ ᱠᱟᱱᱟ᱾ ᱛᱮᱦᱮᱧ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱮ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱢᱚᱦᱚᱞ ᱨᱮ ᱢᱮᱱᱟᱜ ᱟᱠᱟᱫ ᱠᱚᱣᱟ ᱟᱵᱚᱨᱮᱱ ᱯᱩᱨᱩᱫᱷᱩᱞ ᱠᱚ, ᱟᱠᱚᱣᱟᱜ ᱠᱟᱛᱷᱟ ᱱᱤᱦᱟᱹᱛ ᱞᱤᱧ ᱥᱮᱴᱮᱨᱟ ᱢᱮᱱᱛᱮ ᱟᱹᱞᱤᱧ ᱟᱥᱟᱥᱚᱱ ᱞᱤᱧ ᱮᱢᱟ ᱠᱚ ᱠᱟᱱᱟ᱾ ᱜᱚᱢᱠᱮ, ᱥᱩᱨ ᱫᱤᱱ ᱨᱮ ᱡᱮᱛᱮ ᱵᱮᱲᱮ ᱟᱹᱫᱤᱵᱟᱹᱥᱤ ᱜᱟᱛᱟᱠ ᱨᱮᱱ ᱜᱮ ᱟᱭᱢᱟ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱜᱮ ᱥᱤᱴ ᱢᱮᱱᱟᱜᱼᱟ, ᱢᱮᱱᱫᱚ ᱮᱢᱮᱞᱮ, ᱮᱢᱯᱤ ᱠᱚᱣᱟᱜ ᱡᱟᱦᱟᱸ ᱥᱤᱴ ᱢᱮᱱᱟᱜᱼᱟ, ᱢᱮᱱᱫᱚ ᱱᱚᱰᱮ ᱠᱷᱚᱱ ᱟᱹᱫᱤᱵᱟᱹᱥᱤ ᱢᱮᱱᱫᱚ ᱨᱤᱡᱟᱨᱵᱷ ᱥᱤᱴ ᱮᱨᱤᱭᱟ ᱠᱟᱱᱟ ᱪᱮ ᱨᱤᱡᱟᱨᱵᱷ ᱡᱟᱭᱜᱟ ᱠᱟᱱᱟ, ᱢᱮᱱᱫᱚ ᱯᱷᱤᱯᱛᱷ ᱥᱤᱰᱩᱞ ᱮᱨᱤᱭᱟ ᱨᱮ ᱡᱟᱦᱟᱸ ᱛᱤᱱᱟᱹᱜ ᱨᱤᱡᱟᱨᱵᱷ ᱨᱮᱱᱟᱜ ᱵᱮᱵᱚᱥᱛᱷᱟ ᱥᱚᱨᱠᱟᱨ ᱯᱟᱦᱴᱟ ᱥᱮᱱ ᱠᱷᱚᱱ ᱥᱟᱯᱲᱟᱣ ᱟᱠᱟᱱᱟ ᱪᱮ ᱵᱟᱝᱠᱷᱟᱱ ᱢᱮᱱᱟᱜ ᱟᱹᱜᱩ ᱟᱠᱟᱫ, ᱱᱤᱛ ᱫᱷᱟᱹᱨᱤᱡ ᱛᱮ ᱱᱚᱣᱟ ᱡᱟᱭᱜᱟ ᱨᱮ ᱡᱟᱦᱟᱸ ᱛᱤᱱᱟᱹᱜ ᱜᱮ ᱮᱢᱮᱞᱮ, ᱮᱢᱯᱤ ᱠᱚ ᱵᱮᱱᱟᱣ ᱟᱠᱟᱱ, ᱱᱤᱛ ᱫᱷᱟᱹᱨᱤᱡ ᱛᱮᱦᱚᱸ ᱛᱮᱦᱮᱧ ᱦᱟᱥᱟ ᱪᱮᱛᱟᱱ ᱨᱮ ᱱᱚᱝᱠᱟᱱᱟᱜ ᱠᱟᱹᱱᱩᱱ ᱠᱚ ᱥᱮ ᱱᱚᱝᱠᱟ ᱟᱭᱢᱟ ᱞᱮᱠᱟᱱᱟᱜ ᱠᱟᱹᱱᱩᱱ ᱠᱚ ᱟᱹᱜᱩᱭᱮᱫᱼᱟ, ᱡᱟᱦᱟᱸ ᱪᱮᱛᱟᱱ ᱨᱮ ᱟᱹᱫᱤᱵᱟᱹᱥᱤ ᱠᱚ ᱡᱟᱭᱜᱟ ᱠᱷᱚᱱ ᱠᱚ ᱵᱤᱜᱷᱟᱹᱣᱮᱫ ᱠᱚᱣᱟ ᱪᱮ ᱢᱤᱫᱴᱟᱝ ᱥᱮᱬᱟ ᱥᱮᱬᱟ ᱯᱨᱚᱡᱮᱠᱴ ᱟᱹᱜᱩ ᱠᱟᱛᱮ ᱵᱤᱥᱛᱷᱟᱯᱚᱱᱟ ᱨᱮᱱᱟᱜ ᱢᱤᱫᱴᱟᱝ ᱪᱤᱛᱟᱹᱨ ᱥᱮ ᱥᱩᱨ ᱫᱤᱱ ᱨᱮ ᱱᱚᱝᱠᱟᱱᱟᱜ ᱪᱤᱛᱟᱹᱨ ᱧᱮᱞ ᱨᱟᱠᱟᱵ ᱠᱟᱱᱟ᱾ ᱟᱹᱵᱤᱱ ᱪᱮᱫ ᱞᱮᱠᱟᱱᱟᱜ ᱩᱭᱦᱟᱹᱨ ᱵᱷᱟᱵᱽᱱᱟ ᱵᱤᱱ ᱫᱚᱦᱚ ᱟᱠᱟᱫᱼᱟ? ᱟᱹᱛᱩ ᱫᱤᱥᱚᱢ ᱨᱮ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜ ᱠᱚᱣᱟ, ᱱᱩᱠᱩ ᱠᱚ ᱤᱫᱤ ᱠᱟᱛᱮ ᱪᱮᱫ ᱞᱮᱠᱟᱱᱟᱜ ᱟᱹᱵᱤᱱᱟᱜ ᱩᱭᱦᱟᱹᱨ ᱵᱷᱟᱵᱽᱱᱟ ᱵᱤᱱ ᱫᱚᱦᱚ ᱟᱠᱟᱫᱟ? ᱟᱹᱞᱤᱧᱟᱜ ᱱᱤᱭᱟᱹ ᱜᱮ ᱨᱚᱲ ᱨᱮᱱᱟᱜ ᱠᱟᱛᱷᱟ ᱡᱮ ᱥᱟᱹᱨᱤᱜᱮ ᱟᱵᱚ ᱱᱤᱛᱚᱜ ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ, ᱡᱟᱦᱟᱸ ᱟᱵᱚ ᱠᱮᱥᱟ ᱮᱠᱴ ᱠᱟᱛᱷᱟ ᱵᱚᱱ ᱨᱚᱲᱟ, ᱟᱵᱚ ᱡᱮᱦᱮᱛᱩ ᱮᱨᱤᱭᱟ ᱨᱮ ᱢᱮᱱᱟᱜ ᱟᱠᱟᱫ ᱵᱚᱱᱟ, ᱛᱚ ᱱᱚᱣᱟ ᱡᱤᱱᱤᱥ ᱠᱚᱫᱚ ᱵᱟᱝ ᱞᱟᱹᱜᱩ ᱟᱠᱟᱱᱟ᱾ ᱛᱚ ᱵᱷᱟᱨᱚᱛ ᱥᱚᱨᱠᱟᱨ ᱟᱨ ᱳᱰᱤᱥᱟ ᱥᱚᱨᱠᱟᱨ ᱦᱚᱸ ᱡᱟᱦᱟᱸ ᱞᱮᱠᱟᱱ ᱠᱤᱱ ᱟᱵᱚᱣᱟᱜ ᱫᱚ ᱥᱩᱭ ᱵᱚᱱ ᱵᱤᱫ ᱞᱮᱠᱷᱟᱱ ᱡᱟᱦᱟᱸ ᱛᱤᱱᱟᱹᱜ ᱡᱟᱭᱜᱟ ᱦᱩᱭᱩᱜ ᱠᱟᱱᱟ, ᱚᱱᱟ ᱦᱚᱸ ᱟᱵᱚ ᱵᱟᱝᱠᱚ ᱤᱫᱤ ᱫᱟᱲᱮᱭᱟᱜᱼᱟ᱾ ᱠᱤᱱᱛᱩ ᱛᱮᱦᱮᱧ ᱢᱮᱱ ᱞᱮᱠᱷᱟᱱ ᱥᱩᱨ ᱫᱤᱱ ᱨᱮ ᱡᱮᱢᱚᱱ ᱧᱮᱞ ᱧᱟᱢ ᱫᱟᱲᱮᱭᱟᱜ ᱠᱟᱱᱟ ᱵᱚᱱ ᱡᱮ ᱡᱟᱦᱟᱸ ᱞᱮᱠᱟ ᱢᱮᱱ ᱞᱮᱠᱷᱟᱱ ᱨᱚᱲᱚᱜ ᱠᱟᱱᱟ ᱨᱮᱜᱩᱞᱮᱥᱚᱱ 2 ᱞᱮᱠᱟᱱ ᱠᱟᱛᱷᱟ, ᱡᱮ ᱟᱵᱚᱣᱟᱜ ᱟᱹᱫᱤᱵᱟᱹᱥᱤ ᱠᱚᱣᱟᱜ ᱦᱟᱥᱟ ᱫᱤᱥᱚᱢ ᱫᱚ ᱮᱴᱟᱜ ᱦᱚᱲ ᱵᱟᱝ ᱫᱚ ᱪᱷᱟᱹᱛᱤᱠ ᱠᱚᱦᱚᱸ ᱠᱚ ᱠᱤᱨᱤᱧ ᱟᱹᱠᱷᱨᱤᱧ ᱫᱟᱲᱮᱭᱟᱜᱼᱟ᱾ ᱱᱚᱣᱟ ᱫᱚ ᱱᱤᱦᱟᱹᱛᱤ ᱵᱟᱹᱲᱤᱡᱚᱜ ᱠᱟᱱᱟ᱾ ᱟᱨ ᱱᱚᱣᱟ ᱤᱫᱤ ᱠᱟᱛᱮ ᱟᱹᱞᱤᱧ ᱱᱤᱱᱟᱹᱜ ᱞᱤᱧ ᱨᱚᱲᱟ ᱡᱮ ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱟᱨ ᱱᱚᱣᱟ ᱫᱚ ᱚᱞ ᱛᱚᱞ ᱠᱟᱛᱮ ᱢᱮᱱᱟᱜ ᱟᱠᱟᱫᱼᱟ, ᱚᱞ ᱛᱚᱞ ᱠᱟᱛᱮ ᱛᱟᱦᱮᱸ ᱛᱩᱞᱩᱡ ᱦᱚᱸ ᱪᱮᱫ ᱞᱮᱠᱟ ᱢᱤᱫ ᱦᱚᱲᱮ ᱨᱚᱲ ᱫᱟᱲᱮᱭᱟᱜ ᱠᱟᱱᱟ ᱛᱮᱦᱮᱧ ᱫᱚ ᱵᱟᱝᱟ ᱟᱹᱫᱤᱵᱟᱹᱥᱤ ᱠᱚᱣᱟᱜ ᱫᱚ ᱦᱟᱥᱟ ᱫᱤᱥᱚᱢ ᱮᱴᱟᱜ ᱦᱚᱲ ᱠᱚ ᱤᱫᱤ ᱫᱟᱲᱮᱭᱟᱜᱼᱟ᱾ ᱟᱨ ᱱᱚᱣᱟ ᱤᱫᱤ ᱠᱟᱛᱮ ᱦᱚᱸ ᱜᱮ ᱟᱹᱞᱤᱧ ᱡᱚᱛᱚ ᱦᱚᱲᱟᱜ ᱠᱩᱨᱩᱢᱩᱴᱩ ᱪᱷᱩᱴᱟᱹᱣ ᱛᱮ ᱱᱚᱣᱟ ᱠᱟᱛᱷᱟ ᱪᱮᱫ ᱞᱮᱠᱟ ᱨᱮᱵᱚᱱ ᱨᱟᱹᱯᱩᱫᱟ ᱛᱟᱠᱚ, ᱚᱱᱟ ᱵᱟᱠᱷᱨᱟ ᱛᱮᱦᱚᱸ ᱟᱹᱞᱤᱧ ᱢᱮᱱ ᱞᱮᱠᱷᱟᱱ ᱠᱮᱵᱤᱱᱮᱴ ᱨᱮ ᱱᱚᱣᱟ ᱠᱟᱛᱷᱟ ᱞᱤᱧ ᱥᱚᱫᱚᱨᱟ ᱢᱮᱱᱛᱮ ᱞᱤᱧ ᱠᱟᱛᱷᱟ ᱞᱤᱧ ᱮᱢᱚᱜ ᱠᱟᱱᱟ᱾ ᱯᱮᱥᱟ ᱯᱟᱦᱴᱟ ᱥᱮᱫ ᱠᱷᱚᱱ ᱱᱚᱝᱠᱟᱱᱟᱜ ᱪᱤᱛᱟᱹᱨ ᱧᱮᱞ ᱟᱠᱟᱱ ᱛᱟᱦᱮᱸᱫ, ᱥᱩᱨ ᱫᱤᱱ ᱨᱮ ᱨᱮᱜᱩᱞᱮᱥᱚᱱ 2 ᱛᱟᱭᱚᱢ ᱛᱟᱭᱚᱢ ᱛᱮ ᱯᱮᱥᱟ ᱤᱢᱯᱞᱤᱢᱮᱱᱴᱮᱥᱚᱱ ᱨᱮᱱᱟᱜ ᱡᱟᱦᱟᱸ ᱜᱚᱵᱷᱚᱨᱱᱢᱮᱱᱴ ᱯᱟᱦᱴᱟ ᱥᱮᱫ ᱠᱷᱚᱱ ᱢᱮᱱᱫᱚ ᱳᱰᱤᱥᱟ ᱥᱚᱨᱠᱟᱨᱟᱜ ᱡᱟᱦᱟᱸ ᱠᱟᱹᱢᱤ ᱦᱚᱨᱟᱭ ᱥᱟᱵ ᱨᱟᱠᱟᱵ ᱞᱮᱫᱼᱟ, ᱱᱚᱰᱮ ᱢᱤᱫᱴᱟᱝ ᱱᱚᱝᱠᱟᱱᱟᱜ ᱵᱮᱵᱚᱥᱛᱷᱟ ᱛᱟᱦᱮᱸ ᱠᱟᱱᱟ ᱡᱟᱦᱟᱸ ᱨᱮ ᱛᱮᱦᱮᱧ ᱥᱚᱨᱯᱚᱧᱪ ᱠᱚ ᱠᱷᱚᱢᱚᱛᱟ ᱮᱢᱟ ᱠᱚ ᱠᱟᱱᱟ᱾ ᱢᱮᱱᱫᱚ ᱯᱮᱥᱟ ᱨᱮᱱᱟᱜ ᱡᱩᱫᱤ 1996 ᱠᱟᱛᱷᱟ ᱡᱟᱦᱟᱸ ᱵᱚᱱ ᱞᱟᱹᱭᱮᱫᱼᱟ, ᱢᱮᱱᱫᱚ ᱯᱮᱥᱟ ᱨᱮᱱᱟᱜ ᱡᱟᱦᱟᱸ ᱠᱟᱹᱱᱩᱱ ᱵᱤᱞ ᱯᱟᱥ ᱟᱠᱟᱱ ᱛᱟᱦᱮᱸᱫ, ᱯᱩᱭᱞᱩ ᱛᱮ ᱡᱟᱦᱟᱸ ᱥᱮᱱᱴᱨᱟᱞ ᱜᱚᱵᱷᱚᱨᱱᱢᱮᱱᱴ ᱮ ᱟᱯᱨᱩᱵᱷ ᱟᱠᱟᱫ ᱥᱮ ᱠᱮᱵᱤᱱᱮᱴ ᱨᱮ ᱡᱟᱦᱟᱸ ᱯᱟᱥ ᱠᱟᱛᱮ ᱡᱟᱦᱟᱸ ᱥᱟᱱᱟᱢ ᱫᱤᱥᱚᱢ ᱨᱮ ᱞᱟᱹᱜᱩ ᱨᱮᱱᱟᱜ ᱠᱟᱛᱷᱟ ᱠᱚ ᱨᱚᱲ ᱠᱟᱱ ᱛᱟᱦᱮᱸᱫ, ᱛᱮᱦᱮᱧ ᱚᱱᱟ ᱡᱟᱭᱜᱟ ᱨᱮ ᱥᱤᱫᱷᱟᱹ ᱵᱚᱱ ᱧᱮᱞ ᱠᱟᱱᱟ ᱡᱮ ᱥᱚᱨᱯᱚᱧᱪ ᱠᱚ ᱚᱱᱟ ᱨᱮᱱᱟᱜ ᱯᱟᱣᱟᱨ ᱠᱚ ᱮᱢᱟ ᱠᱚ ᱠᱟᱱᱟ᱾ ᱱᱚᱣᱟ ᱟᱹᱵᱤᱱᱟᱜ ᱚᱠᱟ ᱞᱮᱠᱟᱱ ᱢᱮᱫ ᱛᱮᱵᱤᱱ ᱧᱮᱞᱮᱫᱼᱟ? ᱱᱚᱣᱟ ᱫᱚ ᱱᱤᱦᱟᱹᱛᱤ ᱵᱟᱹᱲᱤᱡ ᱦᱩᱭᱩᱜ ᱠᱟᱱ ᱜᱮ ᱛᱟᱵᱚᱱᱟ᱾ ᱪᱮᱫᱟᱜ ᱪᱮ ᱱᱤᱛᱚᱜ ᱡᱟᱦᱟᱸ ᱛᱤᱱᱟᱹᱜ ᱜᱮ ᱯᱚᱨᱤᱥᱛᱷᱤᱛᱤ ᱵᱚᱱ ᱧᱮᱞᱮᱜᱼᱟ, ᱥᱚᱨᱠᱟᱨᱟᱜ ᱢᱟ ᱟᱹᱰᱤᱜᱟᱱ ᱟᱭᱢᱟ ᱡᱳᱡᱚᱱᱟ ᱛᱟᱭ ᱢᱮᱱᱟᱜ ᱟᱠᱟᱫ ᱜᱮᱭᱟ, ᱠᱤᱱᱛᱩ ᱚᱱᱟ ᱡᱳᱡᱚᱱᱟ ᱥᱟᱹᱨᱤᱜᱮ ᱟᱵᱚ ᱮᱨᱤᱭᱟ ᱨᱮ ᱡᱩᱫᱤ ᱞᱟᱹᱜᱩᱜᱼᱟ ᱛᱟᱵᱚᱱ, ᱛᱟᱦᱚᱞᱮ ᱚᱱᱟ ᱫᱚ ᱱᱤᱦᱟᱹᱛᱤ ᱵᱟᱹᱲᱤᱡᱚᱜ ᱠᱟᱱ ᱜᱮᱭᱟ ᱛᱟᱵᱚᱱ᱾ ᱟᱨ ᱱᱚᱣᱟ ᱤᱫᱤ ᱠᱟᱛᱮ ᱱᱤᱛᱚᱜ ᱡᱟᱦᱟᱸ ᱞᱮᱠᱟ ᱵᱚᱱ ᱧᱮᱞ ᱧᱟᱢ ᱫᱟᱲᱮᱭᱟᱜ ᱠᱟᱱᱟ ᱡᱮ ᱠᱮᱱᱫᱨᱚ ᱥᱚᱨᱠᱟᱨᱟᱜ ᱡᱮ ᱵᱤᱵᱷᱤᱱᱱᱚ ᱯᱨᱚᱠᱟᱨ ᱨᱚᱲᱮᱫᱼᱟᱭ ᱡᱮ ᱵᱟᱝᱟ ᱟᱵᱠᱤ ᱵᱟᱨ 400 ᱯᱟᱨ ᱠᱷᱟᱱ ᱫᱚ ᱟᱹᱰᱤᱜᱟᱱ ᱢᱤᱫᱴᱤᱡ ᱥᱟᱝᱵᱤᱫᱷᱟᱱᱤᱠ ᱨᱩᱞ ᱨᱮᱜᱩᱞᱮᱥᱚᱱ ᱦᱚᱸ ᱜᱮ ᱵᱚᱫᱚᱞ ᱞᱟᱹᱜᱤᱫ ᱟᱡ ᱠᱩᱨᱩᱢᱩᱴᱩᱭ ᱪᱷᱩᱴᱟᱹᱣ ᱟᱠᱟᱱᱟ᱾ ᱛᱚ ᱱᱚᱣᱟ ᱠᱚᱜᱮ ᱥᱟᱱᱟᱢ ᱟᱵᱚ ᱵᱷᱚᱸᱡᱽ ᱫᱤᱥᱚᱢ ᱨᱤᱱᱤᱡ ᱵᱟᱝ ᱵᱷᱟᱨᱚᱛ ᱡᱟᱠᱟᱛ ᱫᱤᱥᱚᱢ ᱨᱤᱱᱤᱡ ᱦᱚᱲ ᱠᱚᱴᱷᱮᱱ ᱤᱧ ᱱᱮᱦᱚᱨᱟ, ᱱᱚᱣᱟ ᱫᱚ ᱛᱤᱥ ᱨᱮᱦᱚᱸ ᱱᱚᱣᱟ ᱫᱚ ᱵᱟᱝ ᱵᱚᱱ ᱠᱚᱨᱟᱣ ᱦᱚᱪᱚᱭᱟ᱾ ᱡᱩᱫᱤ ᱵᱚᱱ ᱠᱚᱨᱟᱣ ᱦᱚᱪᱚᱭᱟ, ᱛᱟᱦᱚᱞᱮ ᱟᱵᱚ ᱫᱚ ᱟᱹᱫᱤᱵᱟᱹᱥᱤ ᱫᱚᱵᱚᱱ ᱢᱩᱪᱟᱹᱫ ᱩᱛᱟᱹᱨᱚᱜᱼᱟ᱾ ᱜᱚᱢᱠᱮ, ᱞᱟᱥᱴ ᱠᱩᱠᱞᱤ ᱛᱟᱦᱮᱱᱟ, ᱛᱮᱦᱮᱧ UCC ᱪᱮᱛᱟᱱ ᱨᱮ ᱟᱹᱵᱤᱱᱟᱜ ᱚᱠᱟ ᱞᱮᱠᱟ ᱢᱮᱫ ᱱᱚᱡᱚᱨ ᱪᱮ ᱚᱠᱟ ᱞᱮᱠᱟ ᱫᱤᱥ ᱦᱩᱫᱤᱥ ᱥᱟᱱᱟᱢ ᱫᱤᱥᱚᱢ ᱦᱚᱲ ᱴᱷᱮᱱ ᱛᱟᱦᱮᱱᱟ? ᱟᱹᱰᱤ ᱵᱷᱟᱹᱜᱤ ᱠᱟᱛᱷᱟ ᱠᱩᱠᱞᱤ ᱵᱤᱱ ᱫᱚᱦᱚ ᱠᱮᱜᱼᱟ᱾ UCC code ᱢᱮᱱᱫᱚ ᱡᱟᱦᱟᱸ ᱤᱭᱩᱱᱤᱯᱷᱚᱨᱢ ᱥᱤᱵᱤᱞ ᱠᱳᱰ ᱢᱮᱱᱛᱮ ᱵᱚᱱ ᱨᱚᱲᱮᱜᱼᱟ, ᱱᱚᱣᱟ ᱫᱚ ᱠᱮᱱᱫᱨᱚ ᱥᱚᱨᱠᱟᱨᱟᱜ ᱢᱟᱱᱮ ᱡᱮ ᱠᱟᱛᱷᱟ ᱠᱟᱱᱟ ᱡᱮ ᱟᱵᱚ ᱟᱹᱫᱤᱵᱟᱹᱥᱤ ᱠᱚᱣᱟᱜ ᱡᱟᱦᱟᱸ ᱯᱚᱨᱚᱢᱯᱚᱨᱟ, ᱨᱟᱭᱱᱤᱛ, ᱟᱹᱨᱤᱪᱟᱹᱞᱤ, ᱵᱚᱸᱜᱟ ᱵᱩᱨᱩ ᱡᱚᱛᱚᱣᱟᱜ ᱢᱮᱱ ᱞᱮᱠᱷᱟᱱ ᱵᱚᱫᱚᱞᱟᱭ, ᱦᱤᱱᱫᱩ ᱨᱟᱥᱴᱨᱚ ᱨᱮ ᱟᱵᱚᱭ ᱫᱚᱦᱚ ᱵᱚᱱᱟ, ᱡᱟᱦᱟᱸ ᱠᱤ ᱥᱚᱝᱵᱤᱫᱷᱟᱱ ᱨᱮ ᱚᱞ ᱛᱚᱞ ᱟᱠᱟᱱᱟ ᱡᱮ ᱱᱚᱰᱮ ᱫᱚ ᱥᱚᱨᱵᱚ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ᱾ ᱛᱚ ᱟᱯᱟᱱ ᱟᱹᱯᱤᱱ ᱫᱷᱚᱨᱚᱢ ᱛᱮᱜᱮ ᱟᱵᱚ ᱫᱚᱵᱚᱱ ᱛᱟᱦᱮᱱᱟ, ᱟᱯᱟᱱ ᱟᱹᱯᱤᱱ ᱵᱚᱸᱜᱟ ᱵᱩᱨᱩ ᱛᱮᱜᱮ ᱟᱵᱚ ᱫᱚᱵᱚᱱ ᱛᱟᱦᱮᱱᱟ᱾ ᱛᱚ ᱱᱚᱣᱟ ᱡᱟᱦᱟᱸᱭ ᱠᱚᱨᱟᱣᱮᱫᱼᱟ, ᱱᱚᱣᱟ ᱫᱚ ᱢᱤᱫᱴᱤᱡ ᱵᱷᱟᱨᱚᱛ ᱥᱚᱨᱠᱟᱨᱟᱜ ᱢᱮᱱ ᱞᱮᱠᱷᱟᱱ ᱱᱚᱣᱟ ᱟᱹᱰᱤ ᱵᱟᱹᱲᱤᱡ ᱪᱤᱱᱛᱟᱹ ᱫᱷᱟᱨᱟ ᱛᱟᱭ ᱢᱮᱱᱟᱜᱼᱟ ᱟᱵᱚ ᱟᱹᱫᱤᱵᱟᱹᱥᱤ ᱪᱮᱛᱟᱱ ᱨᱮ᱾ ᱛᱚ ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱟᱨ ᱟᱵᱚ ᱠᱚ ᱚᱱᱟ ᱵᱟᱠᱷᱨᱟ ᱛᱮ ᱥᱚᱨ ᱩᱛᱛᱳᱞᱚᱱ ᱠᱟᱛᱮ ᱟᱡ ᱪᱮᱫ ᱞᱮᱠᱟ ᱨᱮᱵᱚᱱ ᱢᱟᱱᱟ ᱵᱟᱨᱚᱱᱮᱭᱟ ᱟᱡᱟᱜ ᱥᱟᱢᱱᱟ ᱨᱮ, ᱚᱱᱟ ᱜᱮ ᱠᱩᱨᱩᱢᱩᱴᱩ ᱟᱵᱚ ᱪᱷᱩᱴᱟᱹᱣ ᱦᱩᱭ ᱟᱵᱚᱱᱟ᱾ ᱛᱮᱦᱮᱧ ᱡᱟᱦᱟᱸ ᱡᱟᱭᱜᱟ ᱨᱮ ᱟᱹᱵᱤᱱ ᱢᱮᱱᱟᱜ ᱵᱤᱱᱟ, ᱢᱮᱱᱫᱚ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱮ ᱥᱟᱨᱚᱥᱠᱚᱬᱟ ᱵᱞᱚᱠ ᱨᱮ ᱥᱤᱫᱷᱟᱹ ᱟᱹᱵᱤᱱᱟᱜ ᱪᱤᱛᱟᱹᱨ ᱥᱟᱱᱟᱢ ᱫᱤᱥᱚᱢ ᱦᱚᱲ ᱠᱚ ᱧᱮᱞᱮᱫ ᱛᱟᱦᱮᱸᱫ᱾ ᱵᱟᱞᱮ ᱥᱟᱠᱟᱢ ᱱᱤᱭᱩᱡᱽ ᱨᱮ ᱟᱹᱵᱤᱱ ᱥᱟᱱᱟᱢ ᱫᱤᱥᱚᱢ ᱦᱚᱲ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ ᱵᱟᱞᱮ ᱥᱟᱠᱟᱢ ᱱᱤᱭᱩᱡᱽ ᱨᱮ᱾ ᱛᱚ ᱛᱮᱦᱮᱧ ᱟᱹᱫᱤᱵᱟᱹᱥᱤ ᱠᱚ ᱵᱟᱲᱟᱭ ᱥᱟᱱᱟᱭᱮᱫ ᱠᱚᱣᱟ ᱡᱮ ᱛᱮᱦᱮᱧ ᱟᱹᱵᱤᱱ ᱚᱠᱟ ᱞᱮᱠᱟᱱᱟᱜ ᱩᱭᱦᱟᱹᱨ ᱵᱷᱟᱵᱽᱱᱟ ᱛᱮᱦᱮᱧ ᱢᱟᱹᱡᱷᱤ ᱯᱟᱨᱜᱟᱱᱟ ᱢᱚᱦᱚᱞ ᱡᱟᱦᱟᱸ ᱠᱤ ᱟᱹᱫᱤᱵᱟᱹᱥᱤ ᱠᱚᱣᱟᱜ ᱯᱚᱨᱚᱢᱯᱚᱨᱟ ᱥᱚᱝᱥᱠᱨᱤᱛᱤ ᱡᱟᱦᱟᱸ ᱵᱟᱧᱪᱟᱣ ᱟᱹᱜᱩ ᱟᱠᱟᱱᱟ, ᱢᱮᱱᱫᱚ ᱢᱟᱹᱡᱷᱤ ᱥᱤᱥᱴᱮᱢ ᱡᱟᱦᱟᱸ ᱵᱚᱱ ᱢᱮᱱᱮᱫᱼᱟ, ᱟᱹᱫᱤᱵᱟᱹᱥᱤ ᱠᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱪᱮᱛᱟᱱ ᱨᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱵᱤᱱ ᱫᱚᱦᱚ ᱟᱠᱟᱫᱟ? ᱟᱹᱰᱤ ᱵᱷᱟᱹᱜᱤ ᱠᱩᱠᱞᱤ ᱵᱤᱱ ᱫᱚᱦᱚ ᱠᱮᱜᱼᱟ ᱟᱨ ᱥᱟᱨᱦᱟᱣ ᱞᱤᱧ ᱮᱢᱟ ᱵᱤᱱᱟ ᱱᱚᱣᱟ ᱠᱩᱠᱞᱤ ᱫᱚᱦᱚ ᱵᱟᱠᱷᱨᱟ ᱛᱮ᱾ ᱟᱨ ᱱᱚᱝᱠᱟᱱᱟᱜ ᱩᱭᱦᱟᱹᱨ ᱫᱚ ᱟᱹᱞᱤᱧᱟᱜ ᱢᱮᱱᱟᱜ ᱜᱮᱭᱟ, ᱢᱟᱲᱟᱝ ᱠᱷᱚᱱ ᱜᱮ ᱢᱮᱱᱟᱜᱼᱟ᱾ 2012 ᱢᱚᱥᱤᱦᱟ ᱠᱷᱚᱱ ᱢᱟᱹᱡᱷᱤ ᱯᱟᱨᱜᱟᱱᱟ ᱢᱚᱦᱚᱞ ᱵᱟᱠᱷᱨᱟ ᱛᱮ ᱠᱩᱨᱩᱢᱩᱴᱩ ᱨᱮ ᱪᱷᱩᱴᱟᱹᱣ ᱟᱠᱟᱱᱟ ᱵᱚᱱ ᱫᱤᱥᱚᱢ ᱨᱮ᱾ ᱛᱚ ᱛᱮᱦᱮᱧ ᱧᱮᱞ ᱫᱟᱲᱮᱭᱟᱜ ᱠᱟᱱᱟ ᱵᱚᱱ ᱵᱷᱟᱨᱚᱛ ᱫᱤᱥᱚᱢ ᱨᱮ ᱡᱟᱦᱟᱸ ᱮᱴᱟᱜ ᱫᱷᱚᱨᱚᱢ ᱨᱤᱱᱤᱡ ᱦᱚᱲ ᱠᱚᱣᱟᱜ ᱵᱚᱱ ᱨᱚᱲᱟ, ᱡᱟᱦᱟᱸ ᱢᱚᱱᱫᱤᱨ ᱢᱚᱥᱡᱤᱫ ᱨᱮᱠᱚ ᱵᱚᱸᱜᱟ ᱵᱩᱨᱩᱜ ᱠᱟᱱᱟ, ᱩᱱᱠᱩ ᱵᱟᱠᱷᱨᱟ ᱛᱮ ᱥᱚᱛᱚᱱᱛᱨᱚ ᱵᱤᱵᱷᱤᱱᱱᱚ ᱯᱨᱚᱠᱟᱨ ᱵᱷᱚᱛᱟ ᱡᱳᱡᱚᱱᱟ ᱦᱚᱸ ᱢᱮᱱᱟᱜ ᱟᱠᱟᱫ ᱜᱮᱭᱟ᱾ ᱛᱚ ᱟᱵᱚ ᱟᱹᱫᱤᱵᱟᱹᱥᱤ ᱠᱚ ᱨᱮᱱ ᱡᱟᱦᱟᱸ ᱢᱮᱱᱟᱜ ᱟᱠᱟᱫ ᱠᱚᱣᱟ ᱛᱟᱵᱚᱱ, ᱥᱟᱨᱚᱥᱠᱚᱬᱟ ᱨᱮᱱᱟᱜ ᱠᱟᱛᱷᱟ ᱞᱤᱧ ᱨᱚᱲᱟ ᱡᱟᱹᱥᱛᱤ, ᱡᱮ ᱡᱟᱦᱟᱸ ᱢᱟᱹᱡᱷᱤ ᱯᱟᱨᱜᱟᱱᱟ ᱢᱚᱦᱚᱞ ᱟᱨ ᱱᱟᱭᱠᱮ ᱵᱟᱵᱟ ᱠᱚ ᱢᱮᱱᱟᱜ ᱟᱠᱟᱫ ᱠᱚᱣᱟ, ᱩᱱᱠᱩ ᱵᱟᱠᱷᱨᱟ ᱛᱮ ᱢᱤᱫᱴᱤᱡ ᱢᱟᱹᱡᱷᱤ ᱢᱚᱦᱚᱞ ᱵᱟᱠᱷᱩᱞ ᱞᱤᱧ ᱵᱮᱱᱟᱣ ᱟᱠᱚᱣᱟ᱾ ᱟᱨ ᱟᱠᱚ ᱪᱮᱫ ᱞᱮᱠᱟᱨᱮ ᱟᱪᱟᱨ ᱵᱤᱪᱟᱹᱨ, ᱵᱚᱸᱜᱟ ᱵᱩᱨᱩ, ᱵᱷᱟᱸᱰᱟᱱ ᱠᱩᱸᱰᱟᱹᱱ, ᱪᱷᱩᱛ ᱪᱷᱟᱹᱴᱭᱟᱹᱨ, ᱵᱤᱦᱟ ᱵᱟᱯᱞᱟ ᱠᱚ ᱢᱟᱱᱮ ᱛᱚᱨᱟᱣᱮᱫᱼᱟ ᱠᱚ, ᱚᱱᱟ ᱵᱟᱠᱷᱨᱟ ᱛᱮ ᱟᱠᱚ ᱪᱮᱫ ᱞᱮᱠᱟ ᱵᱷᱚᱛᱟ ᱠᱚ ᱧᱟᱢᱟ, ᱚᱱᱟ ᱵᱟᱠᱷᱨᱟ ᱦᱚᱸ ᱢᱤᱫᱴᱤᱡ ᱵᱮᱵᱚᱥᱛᱷᱟ ᱞᱤᱧ ᱠᱚᱨᱟᱣᱟ ᱢᱮᱱᱛᱮ ᱞᱤᱧ ᱠᱟᱛᱷᱟ ᱞᱤᱧ ᱮᱢᱟ ᱠᱚ ᱠᱟᱱᱟ᱾ ᱟᱨ ᱟᱠᱚ ᱫᱩᱲᱩᱵ ᱵᱟᱠᱷᱨᱟ ᱛᱮ ᱢᱤᱫᱴᱤᱡ ᱢᱟᱹᱡᱷᱤ ᱢᱚᱦᱚᱞ ᱵᱟᱠᱷᱩᱞ ᱞᱤᱧ ᱵᱮᱱᱟᱣ ᱟᱠᱚᱣᱟ᱾ ᱱᱚᱣᱟ ᱢᱮᱱ ᱞᱮᱠᱷᱟᱱ ᱢᱟᱹᱡᱷᱤ ᱵᱟᱵᱟ ᱟᱨ ᱯᱟᱨᱜᱟᱱᱟ ᱠᱚ ᱴᱷᱮᱱ ᱞᱤᱧ ᱱᱚᱣᱟ ᱠᱟᱛᱷᱟ ᱞᱤᱧ ᱫᱚᱦᱚᱭᱮᱫᱼᱟ ᱟᱹᱞᱤᱧ ᱯᱟᱥᱴᱟ ᱥᱮᱫ ᱠᱷᱚᱱ᱾ ᱟᱭᱢᱟ ᱥᱟᱨᱦᱟᱣ᱾